ᱢᱩᱵᱷᱤ ᱟᱹᱰᱤ ᱢᱚᱡᱽ ᱛᱟᱦᱮᱸ ᱠᱟᱱᱟ᱾ ᱟᱪᱪᱷᱟ᱾ ᱵᱤᱥᱮᱥ ᱠᱟᱭᱛᱮ ᱤᱧ ᱞᱟᱹᱜᱤᱫ ᱫᱚ ᱴᱮᱠᱱᱤᱠ ᱛᱷᱚᱲᱟ ᱞᱟᱦᱟ ᱠᱷᱚᱱ ᱛᱷᱚᱲᱟ ᱤᱢᱯᱨᱩᱵᱷ ᱟᱠᱟᱱᱟ᱾ ᱟᱪᱪᱷᱟ᱾ ᱟᱨᱦᱚᱸ ᱤᱢᱯᱨᱩᱵᱷᱚᱜᱼᱟ᱾ ᱦᱮᱸ᱾ ᱵᱟᱴ ᱢᱮᱠᱤᱝ ᱨᱮ ᱱᱟᱥᱮᱱᱟᱜ ᱛᱷᱚᱲᱟ ᱥᱟ ᱥᱩᱫᱷᱟᱨ ᱦᱩᱭ ᱟᱠᱟᱱ ᱞᱮᱠᱟ ᱵᱩᱡᱷᱟᱹᱜ ᱠᱟᱱᱟ᱾ ᱟᱪᱪᱷᱟ᱾ ᱟᱨ ᱟᱵᱚᱣᱟᱜ ᱡᱟᱦᱟᱸ ᱛᱤᱱᱟᱹᱜ ᱜᱮ ᱯᱷᱤᱞᱢ ᱵᱮᱱᱟᱜ ᱠᱟᱱᱟ, ᱱᱟᱯᱟᱭ ᱜᱮ ᱵᱮᱱᱟᱜ ᱠᱟᱱᱟ᱾ ᱟᱨ ᱟᱵᱚ ᱫᱚ ᱡᱟᱦᱟᱸ ᱛᱤᱱᱟᱹᱜ ᱯᱷᱤᱞᱢ ᱜᱮ ᱢᱚᱡᱽ ᱵᱮᱱᱟᱜ ᱥᱮ ᱵᱟᱝ ᱵᱮᱱᱟᱜ, ᱥᱟᱱᱟᱢ ᱠᱚ ᱧᱮᱞ ᱡᱟᱹᱨᱩᱲ ᱠᱟᱱᱟ᱾ ᱟᱨ ᱵᱟᱵᱚ ᱧᱮᱞ ᱠᱷᱟᱱ ᱪᱤᱠᱟᱹᱛᱮ ᱟᱵᱚᱣᱟᱜ ᱤᱱᱰᱟᱥᱴᱨᱤ ᱞᱟᱦᱟ ᱥᱮᱫ ᱛᱮᱵᱚ ᱤᱫᱤᱭᱟ? ᱛᱚ ᱡᱟᱦᱟᱸ ᱯᱨᱚᱵᱞᱮᱢ ᱦᱩᱭᱩᱜ ᱠᱟᱱᱟ, ᱢᱮᱠᱤᱝ ᱨᱮᱫᱚ ᱵᱟᱝ ᱦᱩᱭᱩᱜ ᱠᱟᱱᱟ, ᱰᱤᱥᱴᱨᱤᱵᱤᱭᱩᱥᱚᱱ ᱨᱮ ᱦᱩᱭᱩᱜ ᱠᱟᱱᱟ᱾ ᱟᱨ ᱰᱤᱥᱴᱨᱤᱵᱤᱭᱩᱥᱚᱱ ᱨᱮᱱᱟᱜ ᱥᱠᱳᱯ ᱟᱹᱰᱤ ᱠᱚᱢ ᱜᱮᱭᱟ᱾ ᱚᱱᱟᱛᱮ ᱤᱧ ᱫᱚ ᱥᱟᱱᱟᱢ ᱦᱚᱲᱤᱧ ᱟᱨᱫᱟᱥ ᱠᱚᱣᱟ ᱡᱮ ᱥᱟᱱᱛᱷᱟᱞᱤ ᱥᱤᱱᱮᱢᱟ ᱟᱯᱮ ᱥᱩᱨ ᱥᱩᱯᱩᱨ ᱡᱟᱦᱟᱸ ᱨᱮᱜᱮ ᱞᱟᱜᱟᱜᱼᱟ, ᱥᱟᱱᱟᱢ ᱧᱮᱞ ᱛᱟᱵᱚᱱ ᱯᱮ᱾ ᱟᱹᱰᱤ ᱵᱮᱥᱤᱧ ᱵᱩᱡᱷᱟᱹᱣ ᱠᱮᱜᱼᱟ᱾ ᱟᱹᱰᱤ ᱢᱚᱛᱞᱚᱵ ᱟᱵᱚ ᱦᱚᱠ ᱨᱮᱱᱟᱜ ᱞᱟᱹᱲᱦᱟᱹᱭ ᱪᱮᱫ ᱞᱮᱠᱟ, ᱡᱮᱭᱥᱮ ᱠᱤ ᱡᱟᱦᱟᱱᱟᱜ ᱟᱵᱚ ᱟᱹᱭᱫᱟᱹᱨᱤ ᱢᱮᱱᱟᱜ ᱛᱟᱵᱚᱱᱟ, ᱟᱵᱚ ᱡᱮᱭᱥᱮ ᱠᱤ ᱟᱵᱚᱱᱟᱜ ᱦᱚᱠ ᱡᱟᱦᱟᱱᱟᱜ ᱢᱮᱱᱟᱜ ᱛᱟᱵᱚᱱᱟ, ᱚᱱᱟ ᱫᱚ ᱵᱟᱵᱚ ᱟᱲᱟᱜ ᱢᱟ᱾ ᱟᱹᱰᱤ ᱵᱮᱥ ᱚᱱᱟ ᱨᱮᱠᱚ ᱞᱟᱹᱭ ᱠᱟᱜᱼᱟ ᱥᱮ, ᱢᱚᱛᱞᱚᱵ ᱚᱱᱟ ᱧᱮᱞ ᱛᱮ ᱚᱱᱟ ᱪᱮᱫ ᱮᱱᱟ ᱵᱚᱞᱮ᱾ ᱡᱚᱛᱚ ᱫᱮᱠᱷᱟ ᱡᱟᱭ ᱛᱚ ᱡᱚᱛᱚ ᱦᱚᱲ ᱜᱮ ᱢᱚᱡᱽ ᱜᱮᱠᱚ ᱠᱚᱨᱟᱣ ᱠᱟᱜᱼᱟ᱾ ᱛᱤᱱᱟᱹᱜ ᱮᱠᱴᱚᱨ ᱮᱠᱴᱨᱮᱥ ᱢᱮᱱᱟᱜ ᱠᱚᱣᱟ ᱟᱨ ᱥᱮ ᱥᱟᱭᱤᱰ ᱨᱮᱱ ᱛᱤᱱᱟᱹᱜ ᱦᱚᱸ ᱢᱮᱱᱟᱜ ᱠᱚᱣᱟ, ᱡᱚᱛᱚ ᱚᱞ ᱴᱳᱴᱟᱞ ᱜᱮ ᱢᱚᱡᱽ ᱜᱮᱠᱚ ᱠᱟᱹᱢᱤ ᱠᱟᱜᱼᱟ᱾ ᱟᱨ ᱡᱚᱛᱚ ᱠᱷᱚᱱ ᱵᱮᱥ ᱫᱚ ᱚᱵᱷᱤᱭᱟᱥᱞᱤ ᱩᱨᱢᱤᱞᱟ ᱫᱤᱫᱤ᱾ ᱟᱪᱪᱷᱟ᱾ ᱟᱯᱱᱟᱨ ᱦᱚᱲ ᱵᱚᱱ ᱥᱟᱯᱳᱨᱴ ᱟᱜ ᱠᱷᱟᱡ ᱜᱮ ᱱᱚᱣᱟ ᱫᱚ ᱰᱮᱵᱷᱞᱚᱯᱚᱜᱼᱟ᱾ ᱟᱨ ᱩᱱ ᱡᱚᱠᱷᱚᱱ ᱫᱚ ᱤᱧ ᱞᱟᱹᱭ ᱠᱟᱱ ᱛᱟᱦᱮᱸ ᱵᱚᱞᱮ ᱮᱠ ᱠᱮ ᱵᱟᱫ ᱮᱠ ᱦᱤᱡᱩᱜ ᱠᱟᱱᱟ, ᱟᱫᱚ ᱟᱹᱰᱤ ᱢᱚᱡᱽ ᱤᱧ ᱟᱹᱭᱠᱟᱹᱣᱟ ᱤᱧ ᱦᱚᱸ ᱦᱟᱢᱮᱥᱟ᱾ ᱱᱚᱣᱟᱛᱮ ᱵᱟᱲᱟᱭ ᱜᱮᱭᱟ ᱛᱤᱱᱟᱹᱜ ᱜᱟᱞᱟᱱ ᱞᱟᱜᱟᱣ ᱩᱱ ᱡᱚᱠᱷᱚᱱ ᱟᱹᱰᱤ ᱡᱟᱹᱥᱛᱤ ᱤᱢᱳᱥᱚᱱᱟᱞ, ᱪᱮᱫᱟᱜ ᱥᱮ ᱤᱧ ᱦᱩᱫᱤᱥ ᱧᱟᱢ ᱫᱟ ᱵᱚᱞᱮ ᱛᱤᱱᱟᱹᱜ ᱢᱚᱡᱽ ᱰᱮᱵᱷᱞᱚᱯ ᱪᱟᱞᱟᱜ ᱠᱟᱱᱟ᱾ 4 ᱵᱟᱡᱮ ᱠᱷᱚᱱ ᱚᱸᱰᱮ ᱢᱮᱱᱟᱹᱧᱟ, ᱛᱟᱭᱚᱢ ᱥᱮᱫ ᱵᱚᱠᱚᱧ ᱠᱟᱱᱟ᱾ ᱠᱤᱪᱷᱩ ᱱᱟ ᱠᱤᱪᱷᱩ ᱫᱚ ᱮᱰᱵᱷᱟᱱᱥ ᱫᱚ? ᱮᱰᱵᱷᱟᱱᱥ ᱫᱚ ᱱᱚᱣᱟ ᱠᱟᱱᱟ ᱠᱤ ᱱᱤᱛᱚᱜ ᱟᱹᱰᱤ ᱢᱚᱡᱽ ᱰᱮᱵᱷᱞᱚᱯ ᱠᱟᱱᱟ, ᱱᱤᱛᱚᱜ ᱯᱤᱠᱪᱟᱨ ᱠᱳᱣᱟᱞᱤᱴᱤ ᱢᱚᱡᱽ ᱠᱟᱱᱟ, ᱮᱰᱤᱴᱤᱝ ᱢᱚᱡᱽ ᱠᱟᱱᱟ, ᱠᱟᱞᱟᱨ ᱠᱟᱨᱮᱠᱥᱚᱱ ᱢᱚᱡᱽ ᱠᱟᱱᱟ᱾ ᱤᱧ ᱫᱚ ᱦᱟᱢᱮᱥᱟᱧ ᱞᱟᱹᱭ ᱟᱠᱟᱫ ᱠᱚᱣᱟ ᱠᱤ ᱟᱵᱚ ᱮᱞᱵᱟᱢ ᱠᱚᱨᱮ ᱦᱚᱸ ᱭᱟ ᱯᱷᱤᱞᱢ ᱠᱚᱨᱮ ᱦᱚᱸ ᱠᱟᱞᱟᱨ ᱠᱟᱨᱮᱠᱥᱚᱱ, ᱦᱮᱸ, ᱮᱠᱥᱚᱱ ᱟᱹᱰᱤ ᱢᱚᱡᱽ ᱜᱮᱭᱟ᱾ ᱦᱮᱸ, ᱟᱹᱰᱤ ᱢᱚᱡᱽ ᱜᱮᱭᱟ᱾ VFX ᱠᱚ? ᱦᱮᱸ, ᱴᱷᱤᱠ ᱜᱮᱭᱟ, ᱵᱚᱞᱮ ᱢᱤᱱᱤᱢᱟᱢ ᱵᱟᱡᱮᱴ ᱨᱮᱱᱟᱜ, ᱢᱤᱱᱤᱢᱟᱢ ᱵᱟᱡᱮᱴ ᱫᱚ ᱟᱹᱰᱤ ᱢᱚᱡᱽ ᱜᱮᱭᱟ᱾ ᱢᱤᱱᱤᱢᱟᱢ ᱵᱟᱡᱮᱴ ᱨᱮ ᱵᱮᱥᱴ ᱠᱚ ᱮᱢᱟ᱾ ᱦᱮᱸ, ᱦᱮᱸ᱾ ᱦᱤᱥᱟᱹᱵ ᱛᱮ ᱟᱹᱰᱤ ᱵᱮᱥᱴ᱾ ᱦᱮᱸ, ᱦᱮᱸ, ᱢᱤᱱᱤᱢᱟᱢ ᱵᱟᱡᱮᱴ ᱨᱮ ᱟᱹᱰᱤ ᱢᱚᱡᱽ ᱜᱮᱭᱟ᱾ ᱴᱷᱤᱠ ᱜᱮᱭᱟ᱾ ᱟᱨ ᱱᱚᱣᱟ ᱫᱚ ᱯᱤᱠᱪᱟᱨ ᱫᱚ ᱠᱟᱛᱷᱟ ᱠᱟᱱᱟ, ᱵᱚᱞᱮ ᱱᱚᱰᱮ ᱠᱷᱚᱱ ᱧᱮᱞ ᱦᱩᱭᱩᱜᱼᱟ᱾ ᱨᱩᱴᱤ ᱢᱮᱱ ᱞᱮᱠᱷᱟᱡ ᱫᱚ ᱱᱤᱭᱟᱹ ᱦᱚᱸᱢ ᱧᱟᱢᱟ, ᱦᱟᱹᱱᱤᱢ ᱧᱟᱢᱟ, ᱩᱱᱤᱢ ᱧᱟᱢᱟ᱾ ᱳ ᱦᱚᱢ ᱠᱟᱱ ᱜᱮ ᱠᱟᱱᱟ, ᱥᱟᱱᱛᱟᱞᱤ ᱠᱚ ᱦᱚᱢ ᱠᱚ ᱰᱮᱵᱷᱞᱚᱯ ᱠᱟᱱᱟ᱾ ᱥᱮᱫᱟᱭ ᱠᱷᱚᱱ ᱞᱟᱹᱭ ᱟᱹᱜᱩ ᱠᱟᱜ ᱤᱧ ᱫᱚ, ᱤᱧᱟᱹᱜ ᱤᱱᱴᱟᱨᱵᱷᱤᱭᱩ ᱡᱚᱛᱚ ᱦᱟᱢ ᱠᱚ ᱤᱱᱰᱟᱥᱴᱨᱤ ᱰᱮᱵᱷᱞᱚᱯ ᱠᱟᱱᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱞᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾